ᱳᱠᱮ, ᱳᱠᱮ᱾ ᱛᱩᱫ ᱢᱮ ᱡᱚᱛᱚ᱾ ᱱᱤᱭᱟᱹ ᱜᱮ ᱛᱩᱫ ᱠᱟᱛᱮ ᱮᱢᱚᱜ ᱢᱮ ᱡᱚᱛᱚᱣᱟᱜ᱾ ᱟᱢ ᱜᱟᱢᱪᱷᱟ, ᱤᱭᱟᱹ᱾ ᱪᱟᱞ ᱜᱮᱭᱟ᱾ ᱜᱚᱪᱷᱟ ᱛᱟᱝ ᱢᱮ᱾ ᱜᱚᱪᱷᱟ ᱛᱟᱝ ᱢᱮ, ᱜᱚᱪᱷᱟ ᱛᱟᱝ ᱢᱮ, ᱜᱚᱪᱷᱟ ᱛᱟᱝ ᱢᱮ᱾ ᱮᱭ ᱵᱷᱟᱭ, ᱴᱤᱠᱮ, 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 ᱥᱟᱢᱱᱮ ᱠᱚ ᱴᱤᱠᱮ, ᱴᱤᱠᱮ, ᱱᱟᱥᱮᱱᱟᱜ᱾ ᱜᱚᱪᱷᱟ ᱫᱚ ᱟᱛᱟᱝ ᱛᱟᱢ ᱢᱮ᱾ ᱟᱢ ᱫᱚ ᱜᱚᱪᱷᱟ, ᱜᱚᱪᱷᱟ ᱛᱟᱝ ᱢᱮ᱾ ᱟᱢ ᱫᱚ ᱜᱚᱪᱷᱟ ᱜᱮ ᱱᱟᱦᱟᱜ ᱛᱟᱝ ᱢᱮ᱾ ᱟᱨ ᱚᱠᱚᱭ ᱱᱚᱰᱮ ᱵᱚᱠᱟᱜ ᱠᱟᱱᱟ? ᱴᱷᱤᱠ ᱜᱮᱭᱟ, ᱚᱱᱟ ᱫᱚ ᱢᱮᱱ ᱜᱮᱭᱟ ᱱᱤᱛᱚᱜ ᱫᱚ, ᱡᱚᱛᱚ ᱦᱚᱲ ᱠᱚ ᱢᱮᱱᱟ᱾ ᱵᱟᱝ ᱭᱟ, ᱤᱧ ᱦᱚᱸ ᱚᱱᱟ ᱱᱮᱛᱟᱨ ᱢᱟ ᱵᱟᱹᱧ ᱧᱮᱞ ᱟᱠᱟᱫᱼᱟ ᱪᱮ᱾ ᱡᱚᱛᱚᱢ ᱨᱟᱜᱮᱜᱼᱟ, ᱩᱭᱦᱟᱹᱨᱮᱜᱼᱟᱢ? ᱜᱚᱪᱷᱟ, ᱜᱚᱪᱷᱟ ᱛᱟᱝ ᱢᱮ᱾ ᱡᱚᱛᱚ, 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 ᱚᱱᱟ ᱠᱚ ᱮᱢᱟᱭ ᱢᱮ, ᱚᱱᱟ ᱠᱚ ᱮᱢᱟᱭ ᱢᱮ ᱡᱚᱛᱚ᱾ ᱱᱚᱛᱮ ᱨᱮᱱᱟᱜ ᱦᱚᱸ᱾ ᱱᱟᱯᱟᱭ ᱫᱷᱟᱨᱟ ᱛᱮ᱾ ᱢᱮᱫ ᱫᱟᱜ ᱟᱞᱚᱢ ᱡᱚᱨᱚᱭᱟ ᱵᱤᱫᱟᱹᱭ ᱵᱮᱲᱟ ᱨᱮ᱾ ᱨᱟᱹᱥᱠᱟᱹ ᱛᱮ ᱪᱟᱞᱟᱜ ᱢᱮ᱾ ᱩᱱᱟᱹᱜ ᱦᱚᱲ ᱛᱮᱞᱮ ᱵᱤᱫᱟᱹᱭᱮᱫ ᱢᱮᱭᱟ᱾ ᱢᱮᱱᱟᱠᱚ, ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ ᱪᱮ ᱡᱟᱹᱛᱤ ᱦᱟᱹᱛᱤ᱾ ᱱᱚᱣᱟ ᱠᱟᱛᱷᱟ ᱫᱚ ᱥᱟᱹᱨᱤ ᱟᱠᱟᱱᱟ᱾ ᱢᱤᱫ ᱥᱟᱱᱛᱟᱲ ᱵᱟᱹᱦᱩ ᱠᱩᱲᱤ, ᱡᱟᱦᱟᱸᱭ ᱫᱚ ᱵᱟᱞᱟ ᱥᱟᱠᱟ ᱟᱠᱟᱫ ᱟᱭ ᱵᱟᱨᱭᱟ ᱦᱚᱯᱚᱱ ᱮᱨᱟ ᱛᱟᱭ, ᱟᱨ ᱵᱟᱨ ᱮᱨᱟ ᱟᱱ ᱢᱤᱫ ᱠᱩᱬᱵᱤ ᱠᱚᱲᱟ ᱥᱟᱶ ᱫᱩᱞᱟᱹᱲ ᱥᱟᱹᱜᱟᱹᱭ ᱛᱟᱦᱮᱸ ᱠᱟᱱᱟ᱾ ᱚᱱᱟ ᱠᱷᱟᱹᱛᱤᱨ ᱦᱚᱞᱟ ᱧᱤᱫᱟᱹ ᱟᱹᱠᱤᱱ ᱚᱲᱟᱜ ᱵᱷᱤᱛᱨᱤ ᱨᱮᱠᱚ ᱵᱮᱵᱟᱹᱲᱤᱡ ᱠᱟᱹᱢᱤ ᱚᱠᱛᱚ ᱨᱮᱠᱚ ᱥᱤᱧ ᱯᱚᱴᱚᱢ ᱞᱮᱫ ᱠᱤᱱᱟ᱾ ᱱᱚᱣᱟ ᱜᱷᱚᱴᱚᱱ ᱫᱚ ᱜᱷᱚᱴᱟᱣ ᱟᱠᱟᱱᱟ ᱢᱚᱭᱩᱨᱵᱷᱚᱸᱡᱽ ᱡᱤᱞᱟ ᱨᱮᱱᱟᱝ ᱴᱷᱟᱹᱠᱩᱨᱢᱩᱸᱰᱟᱹ ᱵᱞᱚᱠ ᱯᱚᱲᱤᱭᱟᱵᱮᱲᱟ ᱯᱚᱧᱪᱟᱭᱮᱛ ᱫᱤᱣᱲᱤ ᱴᱟᱝᱜᱚᱨ ᱵᱟᱝᱢᱟ ᱪᱤᱛᱨᱤᱥᱟᱹᱭ ᱟᱹᱛᱩ ᱨᱮ᱾ ᱦᱚᱞᱟ ᱧᱤᱫᱟᱹ ᱢᱤᱫ ᱠᱩᱬᱵᱤ ᱠᱚᱲᱟ ᱵᱮᱵᱟᱹᱲᱤᱡ ᱠᱟᱹᱢᱤ ᱵᱟᱠᱷᱨᱟ ᱢᱤᱫ ᱥᱟᱱᱛᱟᱲ ᱵᱟᱹᱦᱩ ᱠᱩᱲᱤ ᱚᱲᱟᱜ ᱵᱷᱤᱛᱨᱤ ᱨᱮ ᱵᱚᱞᱚ ᱞᱮᱱ ᱵᱮᱲᱟ ᱨᱮ ᱚᱱᱟ ᱴᱚᱞᱟ ᱨᱤᱱ ᱦᱚᱲ ᱟᱹᱠᱤᱱ ᱠᱚ ᱥᱤᱧ ᱯᱚᱴᱚᱢ ᱞᱮᱫ ᱠᱤᱱᱟ᱾ ᱫᱚᱥᱟᱨ ᱦᱤᱞᱳᱜ ᱟᱸᱜᱟ ᱠᱟᱛᱮ ᱤᱱᱟᱹ ᱟᱲᱮᱯᱟᱥᱮ ᱨᱤᱱ ᱢᱟᱹᱡᱷᱤ ᱠᱚ ᱟᱨ ᱟᱹᱛᱩ ᱦᱚᱲ ᱨᱤᱱ ᱢᱟᱹᱡᱷᱤ ᱠᱚ ᱮᱢᱟᱱ ᱠᱚ ᱫᱩᱲᱩᱵ ᱠᱟᱛᱮᱫ ᱥᱟᱠᱟᱢ ᱪᱤᱨᱟᱹ ᱵᱟᱝᱢᱟ ᱢᱮᱲᱦᱮᱫ ᱥᱟᱠᱚᱢ ᱠᱚ ᱛᱩᱫ ᱠᱟᱛᱮᱫ ᱩᱱᱤ ᱠᱩᱬᱵᱤ ᱠᱚᱲᱟ ᱴᱷᱮᱱ ᱠᱚ ᱦᱟᱣᱟᱞ ᱟᱠᱟᱫᱮᱭᱟ᱾ ᱚᱱᱟ ᱴᱚᱞᱟ ᱨᱤᱱ ᱦᱚᱲ ᱵᱟᱝᱢᱟ ᱟᱠᱚ ᱚᱲᱟᱜ ᱦᱚᱲᱟᱜ ᱞᱟᱹᱭ ᱠᱟᱛᱷᱟ, ᱱᱚᱣᱟ ᱫᱚ ᱢᱤᱫ ᱫᱤᱱ ᱵᱟᱨᱥᱤᱧᱟᱜ ᱠᱟᱹᱢᱤ ᱫᱚ ᱵᱟᱝᱟ, ᱟᱹᱰᱤ ᱫᱤᱱ ᱠᱷᱚᱱ ᱱᱚᱝᱠᱟ ᱵᱮᱵᱟᱹᱲᱤᱡ ᱠᱟᱹᱢᱤ ᱟᱹᱜᱩ ᱞᱮᱱᱟ᱾ ᱟᱫᱚ ᱦᱚᱞᱟ ᱫᱚ ᱠᱚ ᱥᱟᱵ ᱞᱮᱫ ᱠᱤᱱ ᱛᱮ ᱩᱱᱤ ᱵᱟᱨ ᱮᱨᱟᱱ ᱠᱩᱬᱵᱤ ᱠᱚᱲᱟ, ᱵᱳᱨᱤᱝ ᱨᱤᱱᱤᱡ ᱠᱩᱬᱵᱤ ᱠᱚᱲᱟ ᱪᱷᱚᱴᱨᱟᱭ ᱢᱟᱦᱟᱱᱛᱚ ᱱᱮᱯᱟ ᱟᱹᱱᱤᱡ ᱠᱚᱲᱟ ᱥᱟᱶ ᱠᱚ ᱵᱷᱮᱡᱟ ᱟᱠᱟᱫ ᱠᱤᱱᱟ᱾ ᱛᱚᱵᱮ ᱪᱚᱞᱚ, ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱞᱤᱧ ᱧᱩᱛᱩᱢ ᱛᱟᱹᱞᱤᱧ ᱠᱟᱹᱥᱤᱱᱟᱛᱷ ᱥᱚᱨᱮᱱ᱾ ᱛᱚ, ᱱᱚᱜᱼᱚ ᱱᱚᱝᱠᱟ ᱟᱵᱚ ᱚᱱᱟ ᱫᱮᱣᱲᱤ ᱰᱟᱝᱜᱚᱨ ᱟᱹᱛᱩ ᱨᱮ ᱱᱚᱜᱼᱚ ᱱᱟ ᱥᱟᱰᱮ ᱟᱸᱡᱚᱢ ᱛᱮ ᱱᱚᱰᱮ ᱵᱟᱨᱭᱟ ᱥᱟᱶᱛᱟ ᱨᱤᱱᱤᱡ ᱵᱟᱹᱦᱩ ᱠᱩᱲᱤ ᱟᱨ ᱢᱤᱫᱴᱟᱝ ᱪᱷᱟᱹᱛᱤᱠ ᱟᱵᱚ ᱢᱟᱦᱟᱛᱚ ᱠᱚᱲᱟ ᱨᱤᱱᱤᱡ ᱦᱚᱞ ᱯᱮᱲᱟ ᱦᱤᱥᱟᱹᱵ ᱞᱮᱠᱟᱛᱮ ᱩᱯᱨᱩᱢ ᱠᱤᱱ ᱫᱮᱠᱷᱟᱣ ᱠᱟᱱ ᱛᱟᱦᱮᱸᱜᱼᱟ᱾ ᱱᱚᱰᱮ ᱠᱚ ᱛᱮᱦᱮᱧ ᱠᱚ ᱟᱱᱟᱱᱤᱭᱟᱹᱜ ᱠᱟᱱᱟ ᱪᱤᱠᱤᱱ ᱚᱠᱟ ᱞᱮᱠᱟᱜ ᱠᱟᱱ ᱠᱷᱟᱹᱛᱤᱨ ᱜᱮ ᱟᱹᱠᱤᱱ ᱛᱮᱦᱮᱧ ᱥᱟᱱᱟᱢ ᱫᱮᱥ ᱵᱚᱱ ᱡᱟᱣᱨᱟ ᱟᱠᱟᱱ ᱠᱷᱟᱹᱛᱤᱨ ᱛᱮ ᱚᱱᱟ ᱞᱟᱹᱜᱤᱫ ᱥᱟᱱᱛᱟᱲᱟᱜ ᱯᱚᱨᱤᱪᱤᱛ ᱡᱟᱦᱟᱸᱭ ᱵᱟᱯᱞᱟ ᱞᱮᱱᱟ, ᱚᱱᱟ ᱨᱮᱭᱟᱜ ᱯᱚᱨᱚᱢᱯᱚᱨᱟ ᱫᱚ ᱱᱚᱣᱟ ᱫᱮᱣᱲᱤ ᱰᱟᱝᱜᱚᱨ ᱢᱟᱹᱡᱷᱤ ᱵᱟᱵᱟ ᱜᱮ ᱱᱟᱦᱟᱜ ᱮ ᱠᱚᱭ ᱫᱚᱦᱚ ᱟᱵᱚᱱᱟ᱾ ᱟᱨ ᱥᱚᱢᱟᱡᱽ ᱨᱮᱭᱟᱜ ᱨᱟᱭ ᱛᱮᱜᱮ ᱵᱚᱱ ᱪᱟᱞᱟᱜᱼᱟ᱾ ᱜᱚᱢᱠᱮ, ᱪᱮᱫ ᱠᱚ ᱫᱟᱭ ᱫᱟᱹᱫᱩᱱᱤ ᱠᱚᱭ ᱦᱩᱭᱩᱜᱼᱟ ᱮᱱᱠᱷᱟᱱ ᱫᱚ? ᱟᱵᱚᱣᱟᱜ ᱥᱟᱶᱛᱟ ᱨᱮ ᱡᱚᱛᱟ ᱢᱮᱱᱟᱜ ᱛᱟᱵᱚᱱᱟ, ᱜᱚᱱᱯᱚᱱ ᱠᱚ᱾ ᱟᱨ? ᱟᱵᱚᱣᱟᱜ ᱟᱹᱱᱟᱹᱨᱤ ᱨᱮᱭᱟᱜ ᱞᱮᱵᱮᱫ ᱞᱟᱸᱰᱷᱚ ᱠᱚ, ᱚᱱᱟ ᱠᱚᱣᱟᱜ ᱯᱟᱨᱟᱭᱱᱤᱠ ᱢᱮᱱᱟᱜ ᱛᱟᱵᱚᱱᱟ᱾ ᱟᱪᱪᱷᱟ, ᱡᱮᱦᱮᱛᱩ ᱪᱷᱟᱹᱛᱤᱠ ᱠᱟᱱᱟᱭ, ᱦᱳᱭ᱾ ᱮᱱᱠᱷᱟᱱ ᱱᱚᱣᱟ ᱫᱚ ᱵᱤᱴᱚᱞ ᱦᱤᱥᱟᱹᱵ ᱛᱮ ᱥᱮᱱᱚᱜᱼᱟ ᱥᱮ ᱵᱟᱝᱟ? ᱦᱳᱭ, ᱵᱤᱴᱚᱞ ᱦᱤᱥᱟᱹᱵ ᱛᱮ ᱪᱟᱞᱟᱜᱼᱟ᱾ ᱥᱟᱱᱚ ᱥᱚᱨᱮᱱ᱾ ᱟᱪᱪᱷᱟ, ᱱᱚᱰᱮ ᱪᱮᱫ ᱦᱩᱭᱩᱜ ᱠᱟᱱᱟ ᱛᱮᱦᱮᱧ? ᱛᱮᱦᱮᱧ ᱫᱚ ᱧᱤᱫᱟᱹ 2 ᱯᱟᱠᱷᱟ ᱯᱟᱠᱷᱤ ᱨᱮ ᱢᱤᱫᱴᱟᱝ ᱠᱩᱢᱵᱽᱲᱩᱭ ᱦᱮᱡ ᱮᱱᱟ᱾ ᱱᱚᱣᱟ ᱢᱟᱲᱟᱝ ᱨᱮ ᱟᱹᱰᱤ ᱰᱷᱮᱨ ᱠᱩᱢᱵᱽᱲᱩ ᱦᱤᱡᱩᱜᱼᱟ ᱛᱟᱦᱮᱸᱫ᱾ ᱦᱮᱸ᱾ 2 ᱯᱟᱠᱷᱟ ᱯᱟᱠᱷᱤ ᱨᱮᱫᱚ ᱩᱱᱤ ᱫᱚ ᱢᱟᱲᱟᱝ ᱠᱷᱚᱱ ᱜᱮ ᱴᱟᱨᱜᱮᱴ ᱞᱮᱫᱟ ᱛᱟᱦᱮᱸᱫ᱾ ᱛᱮᱦᱮᱧ ᱫᱚ ᱱᱚᱝᱠᱟ ᱛᱮ ᱠᱟᱰᱟ ᱠᱟᱰᱟ ᱛᱮ ᱥᱟᱵ ᱠᱟᱛᱮ ᱩᱱᱤ ᱵᱚᱞᱚ ᱧᱮᱞ ᱵᱚᱞᱚ ᱛᱤᱱᱟᱹᱜ ᱧᱤᱫᱟᱹ ᱠᱩᱢᱵᱽᱲᱩᱭ ᱦᱮᱡ ᱞᱮᱱᱟ? ᱧᱤᱫᱟᱹ 10ᱴᱟ, ᱵᱟᱝ, 9ᱴᱟ 15 ᱨᱮ ᱯᱷᱟᱥᱴ ᱠᱚᱞ᱾ ᱟᱪᱪᱷᱟ᱾ ᱦᱟᱱᱛᱮ ᱨᱮ ᱠᱚᱲᱟᱧ ᱫᱚᱦᱚ ᱞᱮᱫ ᱠᱚᱣᱟ, ᱱᱚᱛᱮ ᱨᱮ ᱜᱚᱴᱟ ᱞᱮ ᱛᱟᱦᱮᱸ ᱠᱟᱱᱟ ᱠᱚᱲᱟ ᱫᱚ᱾ ᱚᱵᱚᱥᱥᱚ ᱱᱚᱣᱟ ᱦᱚᱨ ᱛᱮ ᱟᱡ ᱮ ᱢᱮᱱᱮᱫᱼᱟ ᱡᱮ ᱨᱟᱱ ᱟᱹᱜᱩᱧ ᱦᱮᱡ ᱞᱮᱱ ᱛᱟᱦᱮᱸᱫ᱾ ᱜᱟᱹᱰᱤ ᱫᱚᱦᱚ ᱟᱠᱟᱫ ᱦᱟᱱᱟ ᱪᱷᱚᱠᱚ ᱦᱟᱱᱟ ᱥᱟᱨᱮ ᱩᱠᱩ ᱦᱚᱴᱚ ᱟᱠᱟᱫ᱾ ᱦᱮᱸ᱾ ᱟᱨ ᱟᱹᱠᱤᱱ ᱫᱚᱠᱤᱱ ᱦᱮᱡ ᱟᱠᱟᱱ ᱱᱚᱝᱠᱟ ᱛᱮ, ᱠᱩᱰᱩᱢ ᱠᱩᱰᱩᱢ ᱠᱤᱱ ᱦᱤᱡᱩᱜ ᱠᱟᱱᱟ, ᱟᱹᱠᱤᱱ ᱯᱟᱹᱪᱷᱞᱟᱹ ᱯᱟᱹᱪᱷᱞᱟᱹ ᱛᱮᱠᱤᱱ ᱦᱤᱡᱩᱜ ᱠᱟᱱᱟ᱾ ᱟᱨ ᱚᱸᱰᱮ ᱢᱮᱱᱮᱫᱼᱟ ᱡᱮ ᱟᱡ ᱢᱤᱫᱴᱟᱝ ᱠᱟᱛᱷᱟ ᱢᱮᱱ ᱠᱮᱫᱼᱟ, ᱩᱱᱤ ᱵᱟᱹᱦᱩ ᱠᱩᱲᱤ ᱡᱟᱦᱟᱸ ᱢᱮᱱ ᱠᱮᱫᱼᱟ, ᱡᱮ ᱵᱟᱭ ᱦᱮᱵᱮ ᱯᱟᱨᱚᱢ ᱟᱠᱟᱫᱮᱭᱟ᱾ ᱤᱧ ᱡᱚᱦᱚᱜ ᱫᱚ ᱱᱚᱰᱮᱧ ᱛᱟᱵᱮᱨ ᱟᱠᱟᱱᱟ, ᱦᱮᱵᱮ ᱯᱟᱨᱚᱢ ᱟᱠᱟᱫᱮᱭᱟ᱾ ᱦᱟᱱᱛᱮ ᱫᱮᱡ ᱮᱱᱟ, ᱱᱚᱛᱮ ᱛᱩᱞ ᱟᱬᱜᱚ ᱠᱮᱫᱟᱭ᱾ ᱟᱪᱪᱷᱟ, ᱪᱮᱫ ᱠᱩᱢᱵᱽᱲᱩᱭ ᱦᱤᱡᱩᱜ ᱠᱟᱱ ᱛᱟᱦᱮᱸᱫ ᱩᱱᱤ ᱫᱚ? ᱩᱱᱤ ᱫᱚ ᱦᱟᱨᱛᱟ ᱠᱩᱢᱵᱽᱲᱩ᱾ ᱟᱹᱞᱤᱧᱟᱜ ᱩᱯᱨᱩᱢ ᱫᱚ ᱴᱷᱟᱹᱠᱩᱨ ᱫᱟᱥ ᱢᱩᱨᱢᱩ, ᱟᱹᱛᱩ ᱫᱚ ᱦᱟᱸᱜ ᱫᱮᱣᱤ ᱠᱟᱱᱟ᱾ ᱟᱪᱪᱷᱟ, ᱪᱮᱫ ᱦᱩᱭᱩᱜ ᱠᱟᱱᱟ ᱛᱮᱦᱮᱧ? ᱛᱮᱦᱮᱧ ᱱᱚᱰᱮ ᱢᱤᱫᱴᱟᱝ ᱵᱟᱹᱦᱩ ᱠᱩᱲᱤ ᱮᱴᱟᱜ ᱡᱟᱹᱛᱤ ᱠᱚᱲᱟ ᱨᱮ ᱡᱟᱶᱟᱭ ᱩᱪᱟᱹᱲᱚᱜ ᱠᱟᱱᱟᱭ, ᱚᱱᱟ ᱱᱟᱹᱯᱤᱛ ᱛᱮ ᱦᱟᱸᱜ ᱛᱮᱦᱮᱧ ᱱᱚᱰᱮ ᱫᱩᱯᱲᱩᱵ ᱫᱚᱦᱚ ᱟᱠᱟᱱᱟ᱾ ᱟᱪᱪᱷᱟ, ᱠᱩᱲᱤ ᱫᱚ ᱡᱟᱶᱟᱭ ᱛᱟᱭ ᱢᱮᱱᱟᱭᱟ? ᱡᱟᱶᱟᱭ ᱛᱟᱭ ᱢᱮᱱᱟᱭᱟ, ᱜᱤᱫᱽᱨᱟᱹ ᱵᱟᱨᱭᱟ ᱢᱮᱱᱟᱜ ᱠᱤᱱᱟ, ᱢᱤᱫᱴᱟᱝ ᱫᱚ ᱡᱟᱶᱟᱭ ᱟᱠᱟᱫ ᱮ ᱟᱨ ᱢᱤᱫᱴᱟᱝ ᱫᱚ ᱢᱟᱨᱟᱝ ᱠᱩᱲᱤ +2 ᱥᱮᱠᱮᱱᱰ ᱤᱭᱟᱨ ᱛᱟᱭ᱾ ᱟᱪᱪᱷᱟ, ᱠᱚᱲᱟ ᱨᱮᱱ ᱫᱚ? ᱠᱚᱲᱟ ᱨᱮᱱ ᱫᱚ ᱵᱟᱰᱟᱭᱟᱞᱤᱧ ᱵᱟᱨᱭᱟ ᱵᱟᱹᱦᱩ, ᱛᱚ ᱜᱤᱫᱽᱨᱟᱹ ᱫᱚᱠᱚ ᱛᱤᱱᱟᱹᱜ ᱚᱱᱟ ᱫᱚ ᱦᱟᱸᱜ ᱵᱟᱹᱞᱤᱧ ᱵᱟᱰᱟᱭᱟ᱾ ᱟᱨ ᱚᱲᱟᱜ ᱫᱚ ᱛᱟᱹᱠᱤᱱ ᱵᱳᱨᱤᱝ ᱠᱟᱱᱟ, ᱠᱩᱬᱵᱤ ᱠᱟᱱᱟ ᱠᱤᱱ᱾ ᱠᱩᱬᱵᱤ ᱠᱟᱱᱟ ᱠᱤᱱ᱾ ᱟᱪᱪᱷᱟ, ᱪᱮᱫ ᱞᱮᱠᱟ ᱨᱮᱯᱮ ᱥᱟᱵ ᱠᱮᱫ ᱠᱤᱱᱟ? ᱥᱟᱵ ᱫᱚ ᱱᱚᱝᱠᱟ ᱦᱩᱭᱱᱟ, ᱟᱹᱰᱤ ᱫᱤᱱ ᱠᱷᱚᱱᱟᱜ ᱜᱮ ᱟᱹᱠᱤᱱᱟᱜ ᱥᱟᱹᱜᱟᱹᱭ ᱫᱚ᱾ ᱟᱨ ᱠᱚᱲᱟ ᱠᱚ ᱫᱤᱱ ᱜᱮ ᱱᱚᱝᱠᱟ ᱧᱮᱞ ᱧᱮᱞ ᱛᱮᱠᱚ ᱟᱹᱲᱤᱥ ᱵᱟᱲᱟᱭᱮᱱᱟ᱾ ᱦᱟᱴ ᱵᱟᱨ ᱫᱟᱜ ᱞᱩ ᱦᱟᱴ ᱜᱚᱴᱟ ᱜᱮ ᱨᱚᱲ ᱠᱚᱦᱚᱸ ᱟᱸᱡᱚᱢᱮᱱᱟ᱾ ᱚᱱᱟ ᱵᱟᱫ ᱫᱤᱱ ᱜᱮ ᱱᱚᱝᱠᱟ ᱛᱟᱬᱟᱜ ᱨᱮ ᱛᱟᱦᱮᱸ ᱦᱩᱭᱩᱜ ᱛᱟᱦᱮᱸᱫ, ᱢᱤᱫ ᱫᱤᱱ ᱵᱟᱝ ᱵᱟᱨᱥᱤᱧ ᱵᱟᱝ, ᱚᱱᱠᱟ ᱜᱮ ᱛᱟᱺᱜᱤ ᱛᱟᱺᱜᱤ ᱛᱮ ᱟᱹᱰᱤ ᱫᱤᱱ ᱞᱮ ᱛᱟᱺᱜᱤ ᱞᱮᱫᱼᱟ᱾ ᱛᱚ ᱦᱚᱞᱟ ᱫᱚ ᱟᱹᱠᱤᱱᱟᱜ ᱵᱮᱲᱟ ᱦᱚᱸ ᱠᱷᱟᱨᱟᱯ ᱜᱮᱭᱟ ᱟᱨ ᱪᱟᱸᱫᱚ ᱵᱚᱸᱜᱟ ᱦᱚᱸ ᱟᱹᱠᱤᱱ ᱫᱚ ᱮᱠᱫᱚᱢᱮ ᱧᱮᱞ ᱰᱷᱤᱞᱟᱹᱣ ᱠᱮᱫ ᱠᱤᱱᱟ, ᱡᱟᱦᱟᱸ ᱯᱷᱚᱲᱚ ᱨᱮ ᱟᱹᱠᱤᱱ ᱥᱟᱵ ᱞᱟᱹᱜᱤᱫ ᱟᱞᱮ ᱯᱩᱨᱟᱹ ᱞᱮ ᱥᱚᱯᱷᱚᱞ ᱟᱠᱟᱱᱟ᱾ ᱟᱪᱪᱷᱟ, ᱠᱚᱲᱟ ᱤᱫᱤ ᱨᱮᱵᱮᱱ ᱠᱟᱱᱟᱭ? ᱟᱫᱚ ᱠᱚᱲᱟ ᱠᱩᱲᱤ ᱞᱮ ᱠᱩᱞᱤ ᱠᱮᱫ ᱠᱤᱱᱟ, ᱟᱹᱠᱤᱱ ᱠᱤᱱ ᱢᱮᱱ ᱠᱮᱫᱼᱟ, "ᱟᱹᱞᱤᱧ ᱫᱚ ᱵᱟᱱᱟ ᱦᱚᱲ ᱞᱤᱧ ᱨᱮᱵᱮᱱ ᱜᱮᱭᱟ᱾" ᱟᱪᱪᱷᱟ, ᱮᱱᱠᱷᱟᱱ ᱪᱮᱫ ᱠᱚ ᱫᱟᱭ ᱫᱟᱹᱫᱩᱱᱤ ᱛᱮᱦᱮᱧ ᱯᱮ ᱠᱚᱭᱮᱫ ᱠᱤᱱᱟ? ᱫᱟᱭ ᱫᱟᱹᱫᱩᱱᱤ ᱫᱚ ᱚᱱᱠᱟ ᱫᱚ ᱪᱮᱫ ᱦᱚᱸ ᱵᱟᱝ, ᱢᱟᱲᱟᱝᱤᱡ ᱡᱟᱶᱟᱭ ᱡᱟᱦᱟᱸ ᱛᱤᱱᱟᱹᱜ ᱵᱟᱯᱞᱟ ᱨᱮ ᱠᱷᱚᱨᱪᱚ ᱞᱮᱫᱼᱟᱭ, ᱚᱱᱟ ᱜᱮ ᱦᱟᱸᱜ ᱟᱵᱚ ᱥᱟᱱᱛᱟᱲ ᱥᱚᱢᱟᱡᱽ ᱨᱮ ᱩᱱᱤ ᱦᱩᱢᱵᱩᱨ ᱡᱟᱝ ᱯᱟᱸᱡᱟ ᱞᱮᱠᱟ ᱦᱤᱥᱟᱹᱵ ᱛᱮ ᱦᱟᱸᱜ ᱠᱚ ᱢᱮᱱ ᱫᱚ, ᱚᱱᱠᱟ ᱞᱮᱠᱟ ᱦᱤᱥᱟᱹᱵ ᱛᱮ ᱚᱱᱟ ᱫᱚᱞᱮ ᱠᱚᱭ ᱨᱩᱣᱟᱹᱲ ᱠᱟᱱᱟ᱾ ᱟᱨ ᱵᱚᱸᱜᱟ ᱫᱷᱟᱨ ᱠᱚ ᱮᱢᱟᱱ ᱠᱚ? ᱵᱚᱸᱜᱟ ᱫᱷᱟᱨ ᱫᱚ ᱦᱟᱸᱜ ᱟᱵᱚᱣᱟᱜ ᱡᱟᱦᱟᱸ ᱛᱤᱱᱟᱹᱜ ᱞᱟᱜᱟᱜ ᱠᱟᱱᱟ ᱡᱟᱹᱛᱤ ᱪᱟᱞᱟᱣ ᱵᱟᱠᱷᱨᱟ, ᱤᱱᱟᱹ᱾ ᱟᱨ ᱚᱱᱟ ᱠᱷᱚᱱᱟᱜ ᱰᱷᱮᱨ ᱫᱚ ᱵᱟᱝ᱾ ମୁଁ ଶ୍ରୀ ଛୋଟରାୟ ମହାନ୍ତ, ଘର ବୋରିଂ, ପୋଷ୍ଟ ଅଫିସ ହେଲା ପଡ଼ିଆଗୁଡ଼ା। ମୁଁ କାଲି ଆସିଥିଲି ଗୋଟେ ସୁଧଘରିଆ ଭୋଜି ଖାଇବା ପାଇଁ। ହଁ, ତାଙ୍କର ମେଡ଼ିସିନ ଆଣିଦେବାର ଥିଲା। ଇଆଡ଼େ ସୁଧଘର ଆସିଲି, ସେଆଡ଼େ ମୁଁ ଦେଇ ଦେଇକରି ଯିବି କହିକରି ଭାବିଥିଲି। ତାପରେ ଗଲାବେଳେ ଦେଇପାରିଲିନି, ଆସିଲା ବେଳକୁ ମୁଁ ସେ ଛକ ପାଖରେ ଗାଡ଼ି ରଖିଦେଇକି ଚାଲି ଚାଲି ଆସିଲି। ସେଇଟା ମୋର ଭୁଲ ହେଇଯାଇଛି ଆଉ। କୋଉ ରାସ୍ତାରେ ପଶିଲ? ପଛ ଆଡ଼େ। ପଛ ଆଡ଼େ। ସାମ୍ନା ପଟେ କାଇଁ ଆସିଲନି? ସାମ୍ନା ପଟେ ତ ମୁଁ ଆସିଥିଲେ ଭଲ ହେଇଥାନ୍ତା। ଯଦି କାମ ଥିଲା ସାମ୍ନା ପଟେ ଆସିଥାନ୍ତ, ପଛପଟେ କାହିଁକି ଡେଇଁକି ଗଲେ? ସେଇଟା ଭୁଲ ହେଇଯାଇଛି ଆଉ। ଲୋକମାନେ କ'ଣ କହୁଛନ୍ତି? ତୁମକୁ କ'ଣ କହୁଛନ୍ତି? କାହିଁକି ରଖିଥିଲେ ବାନ୍ଧିକି? କି ଚାବି ପକେଇ କ'ଣ ପାଇଁ ରଖିଥିଲେ? ମାନେ ମୁଁ ସେତେବେଳକୁ ସେମାନଙ୍କୁ ଏଇ ମେଡ଼ିସିନ ଦେଲା ପରେ ସେମାନେ ଭାତ ଦେଲେ। ଭାତ ଖାଇବା ଅବସ୍ଥାରେ ସେମାନେ ଆସିଲା ବେଳକୁ ମୋତେ ଘରେ ପୁରେଇ ଦେଲେ ଆଉ। ସୁଧ ଘରକୁ ଆସିଥିଲ, ସେଠି ଖାଇନଥିଲ? ନା, ସେଠି ଖାଇନି। ବାଇକ୍ କୋଉଠି ରଖିଥିଲ? ବାଇକ୍? ବାଇକ୍ ଛକରେ। ଛକରେ। କେତେ ଦୂରିଆ ହବ? ହେଇଯିବ କେତେ ଏଠୁ କେତେ କିଲୋମିଟର ହବ ବାଇକ୍ଟା ରଖିଛ? ଏଟା 1 କିଲୋମିଟର ବି ହେବନି। 1 କିଲୋମିଟର ଭିତରେ? ରାସ୍ତା ନଥିଲା ଗାଡ଼ି ଆସିବା ପାଇଁ? ନାଇଁ, ସେଟା ସାଇଡ଼ରେ ଥିଲା। ଏଠି ଆସିବା ପାଇଁ ରାସ୍ତା ନଥିଲା ବାଇକ୍ ପାଇଁ? ନା, ଥିଲା ଯେ ମୁଁ ସେ ଆଣିଲି ନାହିଁ ପରା, ସେଇଟା ଭୁଲ ହେଇଗଲା। ଆଉ ସୁଧ ଘର କୋଉଠି ଆସିଲ? ଏଇ 34। ତଳ ସାହିରୁ ପୁଣି ଗାଡ଼ି ସେଇଠି ରଖିକି ପୁଣି ଫେରିଛ? ହଁ। ତୁମେ ଏବେ କ'ଣ କରିବ? ଆମର ପବ୍ଲିକ ଯୋଉ କଥା କହୁଛନ୍ତି, ଏବେ ସେମାନଙ୍କୁ ନେଇ କ'ଣ କରିବ? ମୁଁ ଏମାନଙ୍କୁ ଦେଲେ ମାନେ ଘରକୁ ନେବି ଆଉ। ତାଙ୍କର ସୁବିଧା ଅସୁବିଧା କିଏ ବୁଝିବ? ସବୁ ମୁଁ ବୁଝିବି ଆଉ। ଗାଁ ଲୋକଙ୍କର କିଛି ଅସୁବିଧା ହବନି? ନାଇଁ। ତୁମେ ନିଜେ ବୁଝିବ ସୁବିଧା ଅସୁବିଧା? ସବୁ ବୁଝିବି। ଆଚ୍ଛା, ଆମର ଯେହେତୁ ସାନ୍ତାଳ ସମାଜର ବୋହୂଟାକୁ ନେଉଛ, ଆମ ସମାଜରେ ଅଛି ପଣ ଫଣ ଯାହା ସେ ଆଣିଛନ୍ତି, ସେଇଟା ସେମାନଙ୍କୁ ଆଜି ମାଗିବେ ସେମାନେ, ଦେବେ? ପଣ ଫଣ ସବୁ ଦେବ? ହଁ, ସେଟା ଦେବା ଆଉ। ଦେବ? ଆଉ ୟାକୁ ଶାନ୍ତିରେ ରଖିବ ତ? ଆଜ୍ଞା। ଆଗରୁ ବାହା ହେଇଥିଲ ନା ନାଇଁ? ବାହା ହେଇଥିଲି। କେତେଟା? ଦୁଇଟା। ଦୁଇଟା। ଛୁଆ କେତେଟା? ତିନିଟା। ହେଁ? ଚାରିଟା। ଚାରିଟା ଛୁଆ? ତାଙ୍କ ସହିତ ୟାକୁ ଶାନ୍ତିରେ ସୁଖରେ ରଖିବ ତ? ହଁ, ସୁଖରେ। କିଛି ପ୍ରୋବ୍ଲେମ ହବନି? ନାଇଁ। ଆର ସ୍ତ୍ରୀମାନେ ଯଦି ଝଗଡ଼ା କରିବେ? ନାଇଁ, ମିଳିମିଶି କରି ଚଳିବା ଆଉ। ସେମାନେ ଆସୁଛନ୍ତି କି ଏଠି? ଆସିଥିଲେ, ପଳେଇଲେ। ᱤᱧᱟᱹᱜ ᱧᱩᱛᱩᱢ ᱢᱤᱱᱚᱛᱤ ᱢᱩᱨᱢᱩ᱾ ᱚᱲᱟᱜ ᱫᱚ? 34 ᱦᱟᱭ᱾ ᱡᱟᱦᱟᱸᱭ ᱥᱟᱞᱟᱜ ᱠᱚ ᱥᱤᱧ ᱯᱚᱴᱚᱢ ᱞᱮᱫ ᱵᱮᱱᱟ, ᱩᱱᱤ ᱫᱚ ᱪᱤᱞᱤ ᱦᱩᱭᱩᱜᱼᱟ? ᱤᱧ ᱥᱚᱦᱮ᱾ ᱦᱮᱸ? ᱤᱧ ᱥᱚᱦᱮ᱾ ᱪᱮᱫ ᱵᱤᱱ ᱪᱤᱠᱟᱹᱭᱮᱫ ᱛᱟᱦᱮᱸᱫ ᱧᱤᱫᱟᱹ? ᱪᱮᱫ ᱦᱚᱸ ᱵᱟᱹᱞᱤᱧ ᱪᱤᱠᱟᱹ ᱟᱠᱟᱫᱼᱟ᱾ ᱡᱚᱥᱴ ᱵᱮᱜᱽ ᱮ ᱫᱚᱦᱚ ᱟᱠᱟᱫ, ᱫᱟᱠᱟᱧ ᱞᱩ ᱟᱠᱟᱫᱮᱭᱟ, ᱦᱮᱡ ᱟᱠᱟᱱᱟ ᱠᱚ ᱛᱟᱭᱚᱢ ᱛᱟᱭᱚᱢ ᱛᱮ᱾ ᱩᱱᱟᱹᱜ ᱫᱚ ᱵᱟᱭ ᱧᱤᱫᱟᱹ ᱟᱠᱟᱱᱟ, 8ᱴᱟ ᱜᱮ ᱦᱩᱭ ᱞᱮᱱ ᱛᱟᱦᱮᱸᱫ᱾ 8ᱴᱟ ᱫᱚ ᱧᱤᱫᱟᱹ ᱫᱚ ᱵᱟᱝ ᱠᱟᱱᱟ? 8ᱴᱟ ᱛᱤᱱᱟᱹᱜ ᱨᱮ ᱦᱮᱡ ᱞᱮᱱᱟᱭ? 8ᱴᱟ ᱨᱮᱜᱮ᱾ ᱚᱠᱟ ᱫᱩᱣᱟᱹᱨ ᱛᱮ ᱵᱚᱞᱚ ᱞᱮᱱᱟᱭ? ᱱᱚᱝᱠᱟ ᱛᱮ ᱫᱮᱡ ᱯᱟᱨᱚᱢ ᱟᱠᱟᱱᱟᱭ ᱵᱟᱲᱜᱮ ᱥᱮᱫ᱾ ᱤᱧ ᱫᱚ ᱵᱟᱹᱧ ᱦᱚᱵᱚᱨ ᱟᱠᱟᱫᱮᱭᱟ, ᱚᱱᱟ ᱫᱚ ᱡᱚᱛᱚ ᱮᱲᱮ ᱠᱟᱛᱷᱟ ᱠᱚ ᱢᱮᱱᱮᱜᱼᱟ᱾ ᱵᱟᱹᱧ ᱡᱚᱴᱮᱫ ᱟᱠᱟᱫᱮᱭᱟ, ᱡᱚᱴᱮᱫ ᱦᱚᱸ ᱱᱚᱛᱮ ᱠᱷᱚᱱ ᱫᱚ ᱵᱟᱹᱧ ᱤᱫᱤ ᱟᱠᱟᱫᱮᱭᱟ᱾ ᱤᱧ ᱯᱷᱟᱥᱟᱣ ᱞᱟᱹᱜᱤᱫ ᱛᱮ ᱱᱚᱣᱟ ᱫᱚ ᱟᱹᱰᱤ ᱪᱮᱥᱴᱟ ᱠᱟᱛᱮ ᱦᱟᱱᱟ ᱱᱟᱣᱟ ᱠᱚ ᱤᱭᱟᱹ ᱟᱠᱟᱫᱼᱟ᱾ ᱦᱚᱞᱟ ᱫᱚ ᱤᱧ ᱫᱚ ᱵᱟᱹᱧ ᱯᱟᱨᱚᱢ ᱟᱠᱟᱫᱮᱭᱟ, ᱯᱟᱨᱚᱢ ᱦᱚᱸ ᱟᱠᱚ ᱡᱟᱦᱟᱸ ᱢᱚᱪᱟ ᱠᱷᱚᱱ ᱠᱚ ᱵᱮᱱᱟᱣ ᱠᱮᱜᱼᱟ, ᱚᱱᱟ ᱜᱮᱠᱚ ᱫᱳᱥ ᱠᱤᱫᱤᱧᱟ᱾ ᱟᱪᱪᱷᱟ, ᱛᱮᱦᱮᱧ ᱟᱡ ᱩᱱᱤ ᱠᱚᱲᱟ ᱱᱟᱦᱟᱜ ᱡᱟᱦᱟᱸᱭ ᱥᱟᱞᱟᱜ ᱠᱚ ᱥᱤᱧ ᱯᱚᱴᱚᱢ ᱞᱮᱱᱟ, ᱩᱱᱤ ᱤᱫᱤᱭᱮᱫ ᱢᱮᱭᱟᱭ, ᱪᱮᱫ ᱮᱢ ᱢᱮᱱᱮᱫᱼᱟ? ᱪᱟᱞᱟᱜ ᱟᱹᱧ, ᱟᱫᱚ ᱚᱠᱟᱨᱤᱧ ᱛᱟᱦᱮᱱᱟ ᱱᱤᱛᱚᱜ? ᱤᱧ ᱫᱚ ᱱᱚᱣᱟ ᱟᱹᱛᱩ ᱨᱤᱱᱤᱡ ᱢᱟᱹᱡᱷᱤ ᱵᱩᱰᱷᱤ ᱠᱟᱹᱱᱟᱹᱧ᱾ ᱢᱮᱲᱦᱮᱫ ᱥᱟᱠᱚᱢ ᱛᱩᱫ ᱠᱟᱛᱮᱫ ᱤᱧᱮ ᱮᱢᱟᱫᱤᱧᱟ ᱠᱩᱲᱤ᱾ ᱚᱠᱚᱭ ᱠᱩᱲᱤ ᱮᱢᱟᱫ ᱢᱮᱭᱟ? ᱩᱱᱤ ᱡᱟᱦᱟᱸ ᱱᱟᱦᱟᱜ ᱮ ᱱᱚᱰᱮ ᱠᱷᱚᱱᱮ ᱩᱪᱟᱹᱲᱚᱜ ᱠᱟᱱᱟ, ᱩᱱᱤ ᱡᱟᱜᱮᱱ ᱵᱟᱹᱦᱩ᱾ ᱚ ᱦᱚᱸ, ᱪᱤᱞᱤ ᱴᱷᱮᱱᱮ ᱩᱪᱟᱹᱲ ᱮᱱᱟ? ᱠᱩᱬᱵᱤ ᱠᱚᱲᱟ ᱠᱟᱱᱟᱭ᱾ ᱠᱩᱬᱵᱤ ᱠᱚᱲᱟ ᱠᱟᱱᱟᱭ? ᱦᱳᱭ᱾ ᱮᱱᱠᱷᱟᱱ ᱢᱮᱲᱦᱮᱫ ᱥᱟᱠᱚᱢ ᱛᱩᱫ ᱠᱟᱛᱮᱫ ᱟᱢᱮ ᱮᱢᱟᱫ ᱢᱮᱭᱟ? ᱦᱳᱭ᱾ ᱟᱨ ᱱᱚᱣᱟ ᱫᱚ ᱚᱠᱚᱭ ᱵᱤᱱ ᱮᱢᱟᱭ ᱠᱟᱱᱟ? ᱱᱚᱣᱟ ᱫᱚ ᱟᱡ ᱠᱟᱠᱟᱧ ᱮᱢᱟᱫᱮᱭᱟ᱾ ᱢᱟ ᱚᱱᱟ ᱜᱮ᱾